ᱡᱚᱦᱟᱨ᱾ ᱤᱧ ᱠᱟᱹᱲᱩᱨᱟᱢ ᱢᱩᱨᱢᱩ, ᱳᱰᱤᱥᱟ ᱯᱚᱱᱚᱛ ᱯᱟᱨᱜᱟᱱᱟ ᱥᱟᱞᱟᱜ ᱛᱮ ᱨᱟᱭᱨᱚᱝᱯᱩᱨ ᱡᱳᱱᱟᱞ ᱦᱮᱰ᱾ ᱟᱫᱚ ᱛᱮᱦᱮᱧ ᱱᱚᱜᱼᱚᱭ 29 ᱯᱷᱮᱵᱽᱨᱩᱣᱟᱨᱤ 2024, ᱛᱮᱦᱮᱧ ᱱᱚᱣᱟ ᱨᱟᱭᱨᱚᱝᱯᱩᱨ ᱡᱳᱱ ᱨᱮᱱᱟᱝ ᱵᱚᱦᱚᱲᱫᱟ ᱵᱞᱚᱠ, ᱵᱚᱦᱚᱲᱫᱟ ᱨᱳᱰ ᱨᱮᱞᱣᱮ ᱥᱴᱮᱥᱚᱱ ᱥᱩᱨ ᱨᱮ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱᱟᱝ ᱫᱩᱯᱲᱩᱵ ᱦᱩᱭᱮᱱᱟ᱾ ᱡᱮ ᱱᱚᱣᱟ ᱫᱩᱯᱲᱩᱵ ᱫᱚ ᱡᱟᱦᱟᱸ ᱟᱵᱚ ᱱᱚᱰᱮ 15 ᱢᱟᱨᱪ ᱨᱟᱭᱨᱚᱝᱯᱩᱨ ᱛᱟᱦᱮᱸ ᱠᱟᱱᱟ, ᱢᱮᱱᱠᱷᱟᱱ ᱟᱹᱛᱩ ᱟᱹᱛᱩ ᱫᱟᱬᱟ ᱠᱟᱛᱮᱫ ᱱᱚᱣᱟ ᱠᱟᱛᱷᱟ ᱵᱟᱲᱟᱭᱮᱱᱟ ᱡᱮ 15 ᱢᱟᱨᱪ ᱦᱤᱞᱳᱜ ᱫᱚ ᱟᱹᱰᱤᱜᱟᱱ ᱟᱹᱛᱩ ᱨᱮ ᱱᱚᱣᱟ ᱵᱟᱦᱟ ᱯᱟᱨᱟᱵᱽ ᱠᱚ ᱵᱚᱸᱜᱟ ᱵᱩᱨᱩᱭᱮᱫᱼᱟ᱾ ᱟᱫᱚ ᱚᱱᱟᱛᱮ 15 ᱢᱟᱨᱪ ᱵᱚᱫᱚᱞ ᱛᱮ ᱱᱚᱰᱮ ᱫᱚ 18 ᱢᱟᱨᱪ 2024 ᱦᱤᱞᱳᱜ ᱱᱚᱣᱟ ᱨᱟᱭᱨᱚᱝᱯᱩᱨ ᱜᱟᱲ ᱵᱟᱡᱟᱨ ᱨᱮ ᱱᱚᱣᱟ ᱟᱹᱫᱤᱵᱟᱹᱥᱤ ᱥᱮᱸᱜᱮᱞ ᱚᱵᱷᱤᱡᱟᱱ ᱥᱮᱫ ᱠᱷᱚᱱ ᱥᱚᱠᱛᱤ ᱯᱨᱚᱫᱚᱨᱥᱚᱱ ᱴᱷᱟᱹᱣᱠᱟᱹᱭᱮᱱᱟ᱾ ᱟᱫᱚ ᱱᱚᱣᱟ ᱥᱟᱞᱟᱜ ᱛᱮ ᱟᱨᱦᱚᱸ ᱟᱵᱚ ᱱᱚᱜᱼᱚᱭ ᱵᱟᱝᱠᱟ ᱵᱩᱨᱩ ᱫᱚᱨᱵᱟᱨ ᱪᱟᱹᱴᱟᱹᱱᱤ ᱥᱟᱨᱱᱟ ᱫᱷᱚᱨᱚᱢ ᱜᱟᱲ ᱵᱚᱸᱜᱟ ᱵᱩᱨᱩ ᱥᱟᱞᱟᱜ ᱛᱮ ᱥᱟᱨᱱᱟ ᱫᱷᱚᱨᱚᱢ ᱢᱤᱫᱩᱱ ᱯᱚᱴᱚᱢ ᱵᱮᱲᱟ ᱨᱮ 24 ᱢᱟᱨᱪ 2024 ᱦᱤᱞᱳᱜ ᱚᱸᱰᱮ ᱦᱩᱭᱩᱜᱼᱟ᱾ ᱱᱚᱣᱟ ᱫᱚ ᱱᱚᱜᱼᱚᱭ 2016 ᱠᱷᱚᱱ ᱯᱨᱚᱛᱮᱠ ᱵᱚᱨᱥᱚ ᱜᱮ ᱱᱚᱣᱟ ᱢᱟᱱᱟᱣ ᱟᱹᱜᱩᱜ ᱠᱟᱱᱟ᱾ ᱱᱚᱣᱟ ᱫᱚ ᱵᱟᱦᱟ ᱵᱚᱸᱜᱟ ᱨᱮᱱᱟᱝ ᱵᱩᱨᱩ ᱠᱩᱱᱟᱹᱢᱤ ᱦᱤᱞᱳᱜ ᱱᱚᱣᱟ ᱫᱚ ᱯᱨᱚᱛᱮᱠ ᱵᱚᱨᱥᱚ ᱦᱩᱭᱩᱜ ᱠᱟᱱᱟ᱾ ᱟᱫᱚ ᱱᱚᱣᱟ ᱠᱚᱜᱮ ᱛᱮᱦᱮᱧ ᱱᱚᱰᱮ ᱴᱷᱟᱹᱣᱠᱟᱹᱭᱮᱱᱟ ᱟᱨ ᱚᱱᱟ ᱨᱮᱱᱟᱜ ᱥᱟᱡᱟᱣ ᱥᱟᱯᱲᱟᱣ ᱱᱤᱛᱚᱜ ᱪᱟᱹᱞᱩᱭᱮᱱᱟ᱾ ᱟᱫᱚ ᱱᱤᱛ ᱡᱟᱦᱟᱸ ᱟᱵᱚ ᱱᱚᱣᱟ ᱥᱟᱨᱱᱟ ᱫᱷᱚᱨᱚᱢ ᱠᱳᱰ ᱟᱵᱚ ᱵᱟᱝ ᱵᱚᱱ ᱧᱟᱢ ᱟᱠᱟᱫᱼᱟ, ᱟᱫᱚ ᱥᱟᱨᱱᱟ ᱫᱷᱚᱨᱚᱢ ᱠᱳᱰ ᱧᱟᱢ ᱞᱟᱹᱜᱤᱫ ᱫᱚ ᱛᱮᱦᱮᱧ ᱟᱹᱫᱤᱵᱟᱹᱥᱤ ᱥᱮᱸᱜᱮᱞ ᱚᱵᱷᱤᱡᱟᱱ ᱥᱮᱫ ᱠᱷᱚᱱ ᱵᱷᱟᱨᱚᱛ ᱨᱮᱱᱟᱜ ᱮᱭᱟᱭ ᱜᱚᱴᱟᱝ ᱨᱟᱡᱽ ᱨᱮ ᱟᱹᱛᱩ ᱟᱹᱛᱩ ᱥᱮᱸᱜᱮᱞ ᱥᱮᱱᱟ ᱠᱚ, ᱥᱮᱸᱜᱮᱞ ᱨᱤᱱ ᱠᱟᱨᱡᱚᱠᱚᱨᱛᱟ ᱠᱚ, ᱩᱱᱠᱩ ᱠᱚ ᱥᱮᱴᱮᱨᱚᱜ ᱠᱟᱱᱟ᱾ ᱟᱨ ᱢᱟᱹᱡᱷᱤ ᱠᱚᱴᱷᱮᱱ ᱛᱮᱦᱮᱧ ᱱᱚᱣᱟ ᱜᱮ ᱟᱨᱫᱟᱥ ᱫᱚᱦᱚᱜ ᱠᱟᱱᱟ ᱡᱮ ᱛᱮᱦᱮᱧ ᱟᱹᱛᱩ ᱥᱚᱢᱟᱡᱽ, ᱢᱟᱹᱡᱷᱤ ᱟᱨ ᱢᱟᱹᱡᱷᱤ ᱨᱤᱱ ᱦᱚᱯᱚᱱ ᱡᱩᱫᱤ ᱱᱩᱠᱩ ᱵᱟᱠᱚ ᱜᱚᱲᱚᱜᱼᱟ, ᱤᱱᱟᱹ ᱠᱷᱟᱱ ᱱᱚᱣᱟ ᱥᱟᱨᱱᱟ ᱫᱷᱚᱨᱚᱢ ᱠᱳᱰ ᱫᱚ ᱵᱟᱭ ᱵᱟᱧᱪᱟᱣᱜᱼᱟ᱾ ᱱᱚᱣᱟ ᱜᱮ ᱴᱷᱟᱹᱣᱠᱟᱹ ᱥᱟᱺᱦᱤᱡ ᱠᱚ ᱞᱟᱹᱭᱩᱜᱚᱜ ᱠᱟᱱᱟ᱾ ᱟᱨ ᱩᱱᱠᱩ ᱵᱚ ᱢᱮᱛᱟᱣ ᱠᱟᱱᱟ, ᱟᱯᱮ ᱟᱹᱛᱩ ᱥᱚᱢᱟᱡᱽ ᱛᱮᱦᱮᱧ ᱜᱚᱲᱚᱜ ᱯᱮ᱾ ᱡᱩᱫᱤ ᱵᱟᱯᱮ ᱜᱚᱲᱚᱜᱼᱟ, ᱮᱱᱠᱷᱟᱱ ᱥᱟᱨᱱᱟ ᱫᱷᱚᱨᱚᱢ ᱵᱟᱵᱚ ᱧᱟᱢᱟ, ᱤᱱᱟᱹᱠᱷᱟᱱ ᱱᱚᱣᱟ ᱨᱤᱱ ᱫᱳᱥᱤᱫᱟᱨ ᱫᱚ ᱟᱯᱮ ᱯᱮ ᱦᱩᱭᱩᱜᱼᱟ᱾ ᱟᱨ ᱡᱩᱫᱤ ᱵᱚ ᱧᱟᱢᱟ, ᱤᱱᱟᱹᱠᱷᱟᱱ ᱟᱯᱮ ᱟᱹᱛᱩ ᱥᱚᱢᱟᱡᱽ ᱢᱟᱹᱡᱷᱤ ᱢᱚᱬᱮ ᱦᱚᱲᱟᱱ ᱛᱮᱜᱮ ᱱᱚᱣᱟ ᱫᱚ ᱟᱵᱚ ᱵᱚ ᱥᱟᱨᱱᱟ ᱫᱷᱚᱨᱚᱢ ᱠᱳᱰ ᱵᱚ ᱧᱟᱢ ᱫᱟᱲᱮᱭᱟᱜᱼᱟ᱾ ᱱᱚᱣᱟ ᱥᱚᱱᱫᱮᱥ ᱮᱢᱚᱜᱚᱜ ᱠᱟᱱᱟ᱾ ᱟᱫᱚ ᱟᱹᱰᱤᱜᱟᱱ ᱟᱹᱛᱩ ᱠᱷᱚᱱ ᱜᱮ ᱱᱤᱛ ᱠᱚ ᱢᱮᱱᱮᱜᱼᱟ, ᱵᱟᱝᱜᱮ, ᱥᱟᱨᱱᱟ ᱫᱷᱚᱨᱚᱢ ᱠᱳᱰ ᱞᱟᱹᱜᱤᱫ ᱫᱚ ᱟᱞᱮ ᱥᱟᱱᱟᱢ ᱠᱚᱜᱮᱞᱮ ᱜᱚᱲᱚᱜᱼᱟ᱾ ᱟᱫᱚ ᱟᱯᱱᱟᱨ ᱦᱚᱸ ᱨᱟᱹᱥᱠᱟᱹ ᱵᱩᱡᱷᱟᱹᱜ ᱠᱟᱱᱟ, ᱡᱩᱫᱤ ᱟᱵᱚ ᱱᱩᱠᱩ ᱟᱹᱛᱩ ᱥᱚᱢᱟᱡᱽ ᱢᱟᱹᱡᱷᱤ ᱢᱚᱬᱮ ᱦᱚᱲ ᱡᱩᱫᱤ ᱟᱵᱚ ᱠᱚ ᱜᱚᱲᱚ ᱟᱵᱚᱱᱟ, ᱮᱱᱠᱷᱟᱱ ᱱᱚᱣᱟ ᱥᱟᱨᱱᱟ ᱫᱷᱚᱨᱚᱢ ᱠᱳᱰ ᱟᱵᱚ ᱵᱚ ᱧᱟᱢ ᱜᱮᱭᱟ᱾ ᱱᱚᱣᱟ ᱯᱟᱹᱛᱭᱟᱹᱣ ᱟᱨ ᱵᱤᱥᱣᱟᱥ ᱢᱮᱱᱟᱜᱼᱟ᱾ ᱟᱨ ᱱᱤᱛᱚᱝ ᱱᱟᱦᱟᱜ ᱱᱚᱣᱟ ᱤᱫᱤ ᱠᱟᱛᱮᱱ ᱯᱩᱨᱟᱹ ᱡᱳᱨᱫᱟᱨ ᱡᱟᱭᱜᱟ ᱡᱟᱭᱜᱟ ᱡᱟᱦᱟᱸ ᱥᱚᱠᱛᱤ ᱯᱨᱚᱫᱚᱨᱥᱚᱱ ᱦᱩᱭᱩᱜᱼᱟ, ᱱᱚᱰᱮ ᱠᱷᱚᱱ ᱜᱮ ᱵᱟᱲᱟᱭᱚᱜᱼᱟ ᱱᱩᱠᱩ ᱥᱟᱹᱨᱤᱜᱮ ᱱᱩᱠᱩ ᱢᱟᱹᱡᱷᱤ ᱢᱚᱬᱮ ᱦᱚᱲ ᱟᱹᱛᱩ ᱥᱚᱢᱟᱡᱽ ᱱᱩᱭ ᱛᱮᱦᱮᱧ ᱥᱮᱸᱜᱮᱞ ᱚᱵᱷᱤᱡᱟᱱ ᱛᱤᱱᱟᱹᱜ ᱮ ᱜᱚᱲᱚᱣᱟᱭ ᱠᱟᱱᱟ ᱪᱮ ᱵᱟᱝᱟ, ᱱᱚᱣᱟ ᱯᱩᱥᱴᱟᱹᱣ ᱥᱟᱺᱦᱤᱡ ᱱᱟᱜ ᱵᱟᱲᱟᱭᱚᱜᱼᱟ᱾ ᱟᱨ ᱵᱟᱠᱚ ᱜᱚᱲᱚᱜ ᱠᱷᱟᱱ ᱱᱩᱠᱩ ᱢᱟᱹᱡᱷᱤ ᱢᱚᱬᱮ ᱦᱚᱲ ᱟᱹᱛᱩ ᱥᱚᱢᱟᱡᱽ, ᱤᱱᱟᱹᱠᱷᱟᱱ ᱵᱟᱵᱚ ᱵᱟᱧᱪᱟᱣ ᱫᱟᱲᱮᱭᱟᱜᱼᱟ ᱱᱚᱣᱟ ᱥᱟᱨᱱᱟ ᱫᱷᱚᱨᱚᱢ ᱫᱚ᱾ ᱟᱵᱚ ᱚᱱᱟ ᱛᱩᱨᱩᱭ ᱜᱚᱴᱟᱝ ᱫᱷᱚᱨᱚᱢ ᱡᱟᱦᱟᱸ ᱥᱚᱨᱠᱟᱨ ᱢᱟᱱᱚᱛ ᱟᱠᱟᱫᱼᱟᱭ, ᱠᱳᱰ ᱮ ᱮᱢ ᱟᱠᱟᱫᱼᱟ, ᱚᱱᱟ ᱨᱮᱜᱮ ᱥᱟᱱᱟᱢ ᱟᱫ ᱪᱟᱵᱟ ᱞᱟᱹᱜᱤᱫ ᱵᱚ ᱵᱚᱲᱦᱮᱜᱼᱟ᱾ ᱟᱫᱚ ᱥᱟᱱᱟᱢ ᱢᱟᱹᱡᱷᱤ ᱯᱟᱨᱜᱟᱱᱟ, ᱱᱟᱭᱠᱮ, ᱡᱚᱜᱚ ᱢᱟᱹᱡᱷᱤ, ᱜᱚᱰᱮᱛ, ᱱᱩᱠᱩ ᱠᱚᱴᱷᱮᱱ ᱟᱹᱞᱤᱧ ᱞᱤᱧ ᱱᱮᱦᱚᱨᱚᱜᱼᱟ᱾ ᱟᱨ ᱥᱟᱸᱜᱮ ᱟᱹᱛᱩ ᱦᱚᱲ, ᱟᱹᱛᱩ ᱥᱚᱢᱟᱡᱽ ᱥᱟᱞᱟᱜ ᱟᱹᱞᱤᱧ ᱴᱷᱮᱱ ᱟᱹᱞᱤᱧ ᱞᱤᱧ ᱱᱮᱦᱚᱨᱚᱜᱼᱟ ᱡᱮ ᱢᱟ ᱵᱚᱭᱦᱟ, ᱛᱮᱦᱮᱧ ᱥᱟᱨᱱᱟ ᱫᱷᱚᱨᱚᱢ ᱵᱟᱧᱪᱟᱣ ᱞᱟᱹᱜᱤᱫ ᱟᱯᱮ ᱥᱟᱱᱟᱢ ᱠᱚ ᱜᱚᱲᱚᱜ ᱯᱮ᱾ ᱡᱩᱫᱤ ᱵᱟᱯᱮ ᱜᱚᱲᱚᱜᱼᱟ, ᱤᱱᱟᱹᱠᱷᱟᱱ ᱟᱵᱚᱣᱟᱜ ᱱᱚᱣᱟ ᱥᱟᱨᱱᱟ ᱫᱷᱚᱨᱚᱢ ᱠᱳᱰ ᱥᱟᱞᱟᱜ ᱛᱮ ᱦᱟᱥᱟ ᱵᱷᱟᱥᱟ ᱡᱟᱹᱛᱤ ᱫᱷᱚᱨᱚᱢ ᱡᱚᱛᱚᱣᱟᱜ ᱟᱵᱚᱣᱟᱜ ᱰᱩᱵᱟᱹᱣᱜᱼᱟ, ᱵᱟᱵᱚ ᱵᱟᱧᱪᱟᱣ ᱫᱟᱲᱮᱭᱟᱜᱼᱟ᱾ ᱢᱟ ᱵᱟᱧᱪᱟᱣ ᱞᱟᱹᱜᱤᱫ ᱫᱮᱞᱟ ᱥᱟᱱᱟᱢ ᱜᱮ ᱥᱟᱢᱟᱝ ᱛᱮ ᱦᱤᱡᱩᱜ ᱯᱮ᱾ ᱟᱨ ᱟᱹᱫᱤᱵᱟᱹᱥᱤ ᱥᱮᱸᱜᱮᱞ ᱚᱵᱷᱤᱡᱟᱱ ᱟᱵᱚᱭᱤᱡ ᱡᱤᱣᱤᱫ ᱵᱚᱸᱜᱟ ᱥᱟᱞᱠᱷᱟᱱ ᱢᱩᱨᱢᱩᱭ ᱢᱟᱲᱟᱝ ᱟᱠᱟᱱᱟ᱾ ᱱᱤᱦᱟᱹᱛᱤ ᱥᱟᱸᱜᱮ ᱦᱚᱲ ᱡᱩᱫᱤ ᱵᱚ ᱜᱚᱲᱚᱜᱼᱟ, ᱮᱱᱠᱷᱟᱱ ᱟᱵᱚ ᱵᱚ ᱡᱤᱛᱠᱟᱹᱨ ᱜᱮᱭᱟ᱾ ᱟᱨ ᱱᱤᱛᱚᱜ ᱫᱚ ᱱᱚᱣᱟ ᱵᱷᱟᱨᱚᱛ ᱫᱤᱥᱚᱢ ᱨᱮ ᱚᱠᱚᱭ ᱦᱚᱸ ᱱᱤᱛᱚᱝ ᱫᱚ ᱟᱹᱭᱩᱨᱤᱭᱟᱹ ᱞᱮᱠᱟᱛᱮ ᱵᱟᱠᱚ ᱧᱮᱞ ᱧᱟᱢᱚᱜ ᱠᱟᱱᱟ, ᱠᱮᱵᱚᱞ ᱧᱮᱞ ᱧᱟᱢᱚᱜ ᱠᱟᱱᱟ ᱡᱤᱣᱤᱫ ᱵᱚᱸᱜᱟ ᱥᱟᱞᱠᱷᱟᱱ ᱢᱩᱨᱢᱩ ᱥᱩᱢᱩᱝ᱾ ᱟᱫᱚ ᱫᱮᱞᱟ ᱵᱚ ᱛᱮᱦᱮᱧ ᱩᱱᱤ ᱟᱡᱟᱜ ᱯᱚᱨᱤᱵᱟᱨ ᱵᱟᱹᱜᱤ ᱠᱟᱛᱮᱱ ᱮᱠᱫᱚᱢ ᱥᱤᱧ ᱧᱤᱫᱟᱹ ᱟᱹᱠᱤᱱ ᱱᱚᱣᱟ ᱦᱟᱥᱟ ᱵᱷᱟᱥᱟ ᱡᱟᱹᱛᱤ ᱫᱷᱚᱨᱚᱢ ᱤᱡᱽᱡᱚᱛ ᱟᱵᱟᱫᱤ ᱨᱳᱡᱽᱜᱟᱨ ᱪᱟᱥᱵᱟᱥ ᱵᱟᱧᱪᱟᱣ ᱨᱮ ᱱᱩᱠᱤᱱ 24 ᱜᱷᱚᱱᱴᱟ ᱥᱚᱢᱚᱭ ᱠᱤᱱ ᱮᱢᱮᱜᱼᱟ᱾ ᱟᱨ 365 ᱫᱤᱱ ᱱᱩᱠᱤᱱ ᱱᱚᱣᱟ ᱠᱟᱹᱢᱤ ᱨᱮᱜᱮ ᱢᱮᱱᱟᱜ ᱠᱤᱱᱟ ᱵᱚᱭᱦᱟ᱾ ᱚᱱᱟᱜᱮ ᱱᱤᱥᱟᱨᱛᱷᱚ ᱵᱷᱟᱵᱽᱛᱮ ᱛᱮᱦᱮᱧ ᱟᱵᱚ ᱟᱹᱫᱤᱵᱟᱹᱥᱤ ᱥᱚᱢᱟᱡᱽ ᱱᱩᱠᱤᱱ ᱵᱟᱧᱪᱟᱣ ᱥᱟᱱᱟᱭᱮᱫ ᱠᱤᱱᱟ᱾ ᱫᱮᱞᱟ ᱟᱵᱚ ᱥᱟᱱᱟᱢ ᱠᱚᱵᱚ ᱜᱚᱲᱚᱜᱼᱟ ᱟᱨ ᱟᱵᱚᱣᱟᱜ ᱥᱚᱢᱟᱡᱽ ᱵᱚ ᱵᱟᱧᱪᱟᱣ ᱨᱩᱣᱟᱹᱲᱟ᱾ ᱟᱨ ᱥᱚᱢᱟᱡᱽ ᱨᱮ ᱡᱟᱦᱟᱸ ᱟᱵᱚᱣᱟᱜ ᱢᱤᱫᱴᱟᱝ ᱵᱟᱹᱲᱤᱡ ᱵᱮᱵᱚᱥᱛᱷᱟ ᱠᱚ ᱢᱮᱱᱟᱜᱼᱟ, ᱚᱱᱟ ᱠᱚ ᱥᱩᱫᱷᱟᱹᱨ ᱠᱟᱛᱮᱫ ᱟᱵᱚ ᱢᱤᱫᱴᱟᱝ ᱱᱟᱣᱟ ᱥᱚᱢᱟᱡᱽ, ᱱᱟᱯᱟᱭ ᱥᱚᱢᱟᱡᱽ ᱱᱚᱣᱟ ᱟᱵᱚ ᱵᱚ ᱵᱮᱨᱮᱫ ᱨᱟᱠᱟᱵᱟ᱾ ᱡᱩᱜᱽ ᱡᱩᱜᱽ ᱡᱮᱢᱚᱱ ᱟᱵᱚ ᱟᱹᱫᱤᱵᱟᱹᱥᱤ ᱥᱚᱢᱟᱡᱽ ᱡᱤᱣᱤᱫ ᱮ ᱛᱟᱦᱮᱸ ᱫᱟᱲᱮᱭᱟᱜ ᱢᱟ᱾ ᱟᱫᱚ ᱢᱟ ᱱᱤᱭᱟᱹ ᱠᱚ ᱢᱮᱱ ᱠᱟᱛᱮ ᱜᱮ ᱟᱹᱞᱤᱧᱟᱜ ᱠᱷᱟᱴᱚ ᱢᱟᱪᱷᱟ ᱠᱟᱛᱷᱟ ᱱᱚᱰᱮ ᱜᱮᱞᱤᱧ ᱠᱮᱪᱮᱫ ᱠᱮᱜᱼᱟ᱾ ᱢᱟ ᱫᱚᱦᱲᱟ ᱛᱮ ᱥᱟᱱᱟᱢ ᱠᱚ ᱡᱚᱦᱟᱨ᱾